ᱡᱟᱦᱟᱸ ᱪᱮᱛᱟᱱ ᱨᱮ ᱵᱷᱤᱰᱤᱭᱳ ᱯᱮ ᱧᱮᱞ ᱧᱟᱢᱮᱫ ᱛᱟᱵᱚᱱᱟ, ᱚᱱᱟ ᱫᱚ ᱯᱩᱨᱩᱞᱤᱭᱟᱹ ᱡᱮᱞᱟ ᱨᱮᱱᱟᱜ ᱪᱤᱛᱟᱹᱨ ᱠᱟᱱᱟ᱾ ᱯᱩᱨᱩᱞᱤᱭᱟᱹ ᱡᱮᱞᱟ ᱨᱮᱱᱟᱜ ᱵᱳᱨᱳ ᱛᱷᱟᱱᱟ ᱨᱮᱱᱟᱜ ᱵᱮᱞᱜᱮᱲᱤᱭᱟ ᱦᱟᱭ ᱥᱠᱩᱞ ᱨᱮ ᱵᱷᱟᱥᱠᱚᱨ ᱪᱚᱱᱫᱨᱚ ᱢᱟᱦᱟᱛᱚ ᱧᱩᱛᱩᱢᱟᱱ ᱦᱮᱰ ᱢᱟᱥᱴᱟᱨ ᱡᱟᱦᱟᱸᱭ ᱠᱟᱱᱟᱭ ᱚᱱᱟ ᱥᱠᱩᱞ ᱨᱮ, ᱮᱱᱠᱷᱟᱱ ᱚᱱᱟ ᱩᱱᱤ ᱦᱮᱰ ᱢᱟᱥᱴᱟᱨ ᱜᱮ ᱟᱵᱚ ᱥᱟᱱᱛᱟᱲ ᱵᱤᱴᱤ ᱛᱟᱠᱚ ᱪᱮᱛᱟᱱ ᱵᱟᱹᱲᱤᱡ ᱥᱮ ᱱᱟᱦᱟᱪᱟᱨᱮ ᱠᱟᱹᱢᱤ ᱟᱠᱟᱫᱼᱟ, ᱡᱟᱦᱟᱸ ᱫᱚ ᱦᱩᱭᱩᱜ ᱠᱟᱱᱟ ᱡᱮ ᱩᱱᱠᱩ ᱴᱷᱮᱱ ᱦᱟᱱᱟ ᱱᱟᱣᱟ ᱱᱟᱝᱥᱟ ᱛᱮ ᱪᱟᱞᱟᱣ ᱠᱟᱛᱮ ᱡᱮ ᱩᱱᱠᱩ ᱪᱮᱛᱟᱱ ᱨᱮ ᱛᱤ ᱦᱚᱸᱭ ᱰᱷᱟᱞᱟᱣ ᱛᱟᱦᱮᱱᱟ ᱥᱮ ᱦᱟᱸᱰᱮ ᱱᱟᱰᱮ ᱡᱚᱴᱮᱫ ᱠᱚ ᱛᱟᱦᱮᱱᱟᱭ᱾ ᱮᱱᱠᱷᱟᱱ ᱦᱮᱰ ᱢᱟᱥᱴᱟᱨ ᱦᱩᱭᱮᱛᱮ ᱛᱤᱱᱟᱹᱜ ᱡᱚᱜᱷᱚᱱᱱᱚ ᱠᱟᱹᱢᱤ ᱛᱟᱭ, ᱛᱤᱱᱟᱹᱜ ᱚᱯᱚᱨᱟᱫᱷ ᱠᱟᱹᱢᱤ ᱛᱟᱭ, ᱱᱚᱣᱟ ᱫᱚ ᱥᱟᱱᱟᱢ ᱦᱚᱲ ᱜᱮᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱥᱟᱱᱟᱢ ᱦᱚᱲ ᱜᱮᱵᱚᱱ ᱵᱟᱲᱟᱭ ᱜᱮᱭᱟ ᱡᱮ ᱢᱤᱫᱴᱟᱝ ᱵᱟᱵᱟ ᱦᱚᱲ ᱮᱴᱟᱜ ᱠᱩᱲᱤ ᱦᱚᱯᱚᱱ ᱥᱮ ᱮᱴᱟᱜ ᱛᱤᱨᱞᱟᱹ ᱪᱮᱛᱟᱱ ᱫᱚ ᱛᱤ ᱵᱟᱢ ᱰᱷᱟᱞᱟᱣ ᱫᱟᱲᱮᱭᱟᱜᱼᱟ᱾ ᱡᱟᱦᱟᱸ ᱫᱚ ᱦᱩᱭᱩᱜ ᱠᱟᱱᱟ, ᱱᱩᱠᱩ ᱡᱟᱦᱟᱸᱭ ᱵᱤᱴᱤ ᱛᱟᱠᱚ ᱪᱮᱛᱟᱱ ᱨᱮ ᱩᱱᱤ ᱵᱷᱟᱥᱠᱚᱨ ᱪᱚᱱᱫᱨᱚ ᱢᱟᱦᱟᱛᱚ, ᱦᱮᱰ ᱢᱟᱥᱴᱟᱨ, ᱩᱱᱠᱩᱣᱟᱜ ᱦᱚᱲᱢᱚ ᱨᱮ ᱛᱤ ᱰᱷᱟᱞᱟᱣᱮᱫ ᱛᱟᱦᱮᱱᱟ, ᱮᱱᱠᱷᱟᱱ ᱚᱱᱟ ᱥᱠᱩᱞ ᱨᱮᱱᱟᱜ ᱜᱮ ᱦᱳᱥᱴᱮᱞ ᱢᱮᱱᱟᱜᱼᱟ ᱠᱩᱲᱤ ᱦᱚᱯᱚᱱᱟᱜ, ᱚᱱᱟ ᱦᱳᱥᱴᱮᱞ ᱨᱮᱜᱮ ᱟᱵᱚᱨᱮᱱ ᱥᱟᱱᱛᱟᱲ ᱵᱤᱴᱤ ᱛᱟᱠᱚ ᱠᱚ ᱛᱟᱦᱮᱱ ᱠᱟᱱ ᱛᱟᱦᱮᱱᱟ᱾ ᱮᱱᱠᱷᱟᱱ ᱡᱟᱦᱟᱱᱟᱜ ᱱᱟᱝᱥᱟ ᱛᱮ ᱩᱱᱠᱩᱣᱟᱜ ᱦᱳᱥᱴᱮᱞ ᱵᱚᱞᱚ ᱠᱟᱛᱮ ᱮᱱᱠᱷᱟᱱ ᱟᱵᱚ ᱥᱟᱱᱛᱟᱲ ᱵᱤᱴᱤ ᱛᱟᱠᱚ ᱪᱮᱛᱟᱱ ᱨᱮ ᱛᱤ ᱠᱚᱭ ᱞᱟᱫᱮᱭᱟᱭ, ᱮᱱᱠᱷᱟᱱ ᱵᱟᱹᱲᱤᱡ ᱮ ᱟᱪᱚᱨᱚᱱᱟᱭ᱾ ᱫᱤᱱᱮᱨ ᱯᱚᱨ ᱫᱤᱱ, ᱢᱟᱥᱮᱨ ᱯᱚᱨ ᱢᱟᱥ, ᱵᱚᱪᱷᱚᱨᱮᱨ ᱯᱚᱨ ᱵᱚᱪᱷᱚᱨ ᱱᱩᱭ ᱵᱷᱟᱥᱠᱚᱨ ᱪᱚᱱᱫᱨᱚ ᱢᱟᱦᱟᱛᱚ ᱱᱚᱣᱟ ᱥᱠᱩᱞ ᱨᱮᱱ ᱦᱮᱰ ᱢᱟᱥᱴᱟᱨ ᱦᱩᱭ ᱠᱟᱛᱮ ᱨᱮᱦᱚᱸ ᱚᱱᱟ ᱥᱠᱩᱞ ᱨᱮᱱ ᱵᱤᱴᱤ ᱛᱟᱠᱚ ᱪᱮᱛᱟᱱ ᱵᱟᱹᱲᱤᱡ ᱟᱪᱚᱨᱚᱱ ᱛᱟᱭ ᱥᱮ ᱵᱟᱹᱲᱤᱡ ᱵᱮᱵᱚᱦᱟᱨ ᱛᱟᱭ ᱥᱮ ᱡᱚᱜᱷᱚᱱᱱᱚ ᱠᱟᱹᱢᱤ ᱛᱟᱭ᱾ ᱫᱤᱱᱮᱨ ᱯᱚᱨ ᱫᱤᱱ, ᱢᱟᱥᱮᱨ ᱯᱚᱨ ᱢᱟᱥ, ᱵᱚᱪᱷᱚᱨᱮᱨ ᱯᱚᱨ ᱵᱚᱪᱷᱚᱨ ᱟᱵᱚᱨᱮᱱ ᱥᱟᱱᱛᱟᱲ ᱵᱤᱴᱤ ᱛᱟᱠᱚ ᱚᱛᱤᱥᱴᱚᱭᱮᱱ ᱛᱮᱠᱚ ᱚᱲᱟᱜ ᱨᱮᱱ ᱟᱭᱳᱼᱵᱟᱵᱟ ᱴᱷᱮᱱ ᱞᱟᱹᱭ ᱛᱮᱠᱚ ᱵᱟᱫᱽᱫᱷᱚᱭᱮᱱᱟ᱾ ᱟᱨ ᱞᱟᱹᱭ ᱢᱟᱛᱚ ᱠᱟᱛᱷᱟ ᱠᱟᱱ ᱜᱮᱭᱟ, ᱵᱟᱢ ᱞᱟᱹᱭ ᱞᱮᱠᱷᱟᱱ ᱡᱟᱦᱟᱱᱟᱜ ᱮᱴᱠᱮᱴᱚᱬᱮ ᱥᱚᱞᱦᱮᱜᱼᱟ ᱪᱮᱠᱟᱛᱮ ᱥᱮ ᱜᱚ-ᱵᱟᱵᱟ ᱠᱚ ᱵᱩᱡᱷᱟᱹᱣᱟ ᱪᱮᱠᱟᱛᱮ? ᱢᱮᱱᱠᱷᱟᱱ ᱟᱵᱚᱨᱮᱱ ᱜᱤᱫᱽᱨᱟᱹ ᱢᱟᱨᱟᱝ ᱦᱚᱲ ᱵᱟᱦᱨᱮ ᱨᱮ ᱵᱷᱮᱡᱟ ᱠᱟᱛᱮ ᱦᱚᱸ ᱵᱮᱱᱟᱜ ᱟᱠᱚ ᱪᱤᱠᱟᱹᱛᱮ? ᱢᱟᱥᱴᱟᱨ ᱥᱮ ᱢᱟᱪᱮᱫ ᱠᱚᱜᱮ ᱥᱮ ᱦᱮᱰ ᱢᱟᱥᱴᱟᱨ ᱠᱚᱜᱮ ᱡᱩᱫᱤ ᱱᱚᱝᱠᱟ ᱵᱟᱹᱲᱤᱡ ᱠᱚ ᱠᱟᱹᱢᱤᱭᱟ, ᱟᱵᱚᱨᱮᱱ ᱵᱤᱴᱤ ᱛᱟᱠᱚᱣᱟᱜ ᱦᱚᱲᱢᱚ ᱨᱮ ᱛᱤ ᱠᱚ ᱰᱷᱟᱞᱟᱣᱟ, ᱮᱱᱠᱷᱟᱱ ᱩᱱᱠᱩ ᱢᱟᱥᱴᱟᱨ ᱫᱚ ᱪᱮᱫ ᱵᱚᱱ ᱢᱮᱛᱟ ᱠᱚᱣᱟ? ᱥᱮ ᱟᱵᱚᱨᱮᱱ ᱵᱤᱴᱤ ᱛᱟᱠᱚ ᱵᱟᱨᱦᱮ ᱨᱮ ᱥᱮᱱ ᱠᱟᱛᱮ ᱦᱚᱸ ᱪᱮᱫ ᱞᱮᱠᱟ ᱠᱟᱛᱮ ᱚᱞᱚᱜ ᱠᱚ ᱥᱮᱬᱟᱭᱟ, ᱚᱱᱟ ᱫᱚ ᱵᱷᱟᱜᱮ ᱚᱠᱚᱡ ᱛᱮᱵᱚᱱ ᱵᱩᱡᱷᱟᱹᱣ ᱫᱟᱲᱮᱭᱟᱜ ᱠᱟᱱᱟ᱾ ᱮᱱᱠᱷᱟᱱ ᱱᱚᱣᱟ ᱦᱚᱸᱵᱚᱱ ᱵᱩᱡᱷᱟᱹᱣ ᱫᱟᱲᱮᱭᱟᱜ ᱠᱟᱱᱟ, ᱱᱩᱭ ᱵᱷᱟᱥᱠᱚᱨ ᱪᱚᱱᱫᱨᱚ ᱢᱟᱦᱟᱛᱚ, ᱡᱟᱦᱟᱸᱭ ᱫᱚ ᱚᱱᱟ ᱵᱮᱞᱜᱮᱲᱤᱭᱟ ᱦᱟᱭ ᱥᱠᱩᱞ ᱨᱮᱱ ᱦᱮᱰ ᱢᱟᱥᱴᱟᱨ ᱠᱟᱱᱟᱭ, ᱮᱱᱠᱷᱟᱱ ᱤᱧᱤᱧ ᱢᱮᱱᱟ ᱱᱩᱭ ᱫᱚ ᱦᱮᱰ ᱢᱟᱥᱴᱟᱨ ᱨᱮᱱᱟᱜ ᱦᱚᱸ ᱡᱳᱜᱽᱜᱚᱛᱟ ᱵᱟᱹᱱᱩᱜ ᱛᱟᱭᱟ᱾ ᱡᱟᱦᱟᱸᱭ ᱫᱚ ᱢᱩᱨᱠᱷᱩ ᱦᱚᱲ, ᱰᱟᱹᱝᱨᱤ ᱜᱩᱯᱤ ᱦᱚᱲᱟᱜ ᱡᱟᱦᱟᱸ ᱵᱷᱟᱹᱵᱤᱛ ᱢᱮᱱᱟᱜ ᱛᱟᱠᱚᱣᱟ, ᱩᱭᱦᱟᱹᱨ ᱦᱮᱱᱟᱜ ᱛᱟᱠᱚᱣᱟ, ᱥᱮ ᱵᱩᱡᱷᱟᱹᱣ ᱫᱟᱲᱮᱭᱟᱜᱼᱟ ᱠᱚ ᱡᱮ ᱱᱩᱭ ᱫᱚ ᱤᱧ ᱨᱮᱱ ᱜᱤᱫᱽᱨᱟᱹ ᱛᱩᱞᱞᱚ ᱠᱟᱱᱟᱭ, ᱮᱱᱠᱷᱟᱱ ᱱᱩᱭ ᱟᱡ ᱨᱮᱱ ᱜᱤᱫᱽᱨᱟᱹ ᱛᱩᱞᱞᱚ ᱡᱟᱦᱟᱸᱭ ᱟᱵᱚᱨᱮᱱ ᱥᱟᱱᱛᱟᱲ ᱵᱤᱴᱤ ᱛᱟᱠᱚ ᱚᱸᱰᱮ ᱠᱚ ᱯᱟᱲᱦᱟᱜ ᱠᱟᱱᱟ, ᱩᱱᱠᱩ ᱪᱮᱛᱟᱱ ᱦᱚᱸ ᱛᱤ ᱰᱷᱟᱞᱟᱣ ᱮᱫᱟ ᱥᱮ